कि हमारा समाज के लोग अगर जिसको चाहते हैं, समाज के लोग अगर आपको चाह रहे हैं, किन्हीं को भी चाहते हैं, तो उनको आगे आना चाहिए, उनको बढ़ना चाहिए। और समाज का दायित्व है, समाज अगर हमें दायित्व दे रहे हैं, समाज को लग रहा है कि हमारा अगर इस लड़के को दें या हमारे समाज का लड़का है, अगर इसको दिया जाए तो शायद हमारा समाज बेहतर काम करे, समाज को आगे बढ़ाने का काम करेगा। ᱛᱚ ᱱᱚᱝᱠᱟ ᱮᱥᱮ ᱦᱤᱡᱩᱜ ᱠᱟᱱ ᱠᱷᱟᱡ ᱛᱚ ᱥᱤᱭᱳᱨ ᱠᱟᱱᱟ, ᱦᱟᱢᱮᱥᱟ ᱤᱧ ᱟᱯᱱᱟ ᱛᱟᱨᱮᱱ ᱠᱮᱴᱮᱡ ᱜᱤᱧ ᱫᱚᱦᱚ ᱟᱠᱟᱫᱟ ᱡᱮ ᱥᱚᱢᱟᱡᱽ ᱨᱮ ᱚᱱᱠᱟ ᱡᱟᱦᱟᱸ ᱛᱤᱥ ᱜᱮ ᱜᱚᱜ ᱞᱟᱹᱜᱤᱫ ᱦᱤᱡᱩᱜ ᱠᱷᱟᱡ ᱛᱚ ᱡᱟᱹᱨᱩᱲᱤᱧ ᱜᱚᱜ ᱛᱟᱵᱚᱱᱟ᱾ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱩᱸᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾ ᱡᱚᱦᱟᱨ ᱜᱮ ᱥᱟᱱᱟᱢ ᱠᱚ, ᱯᱟᱥᱱᱟᱣ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱟᱛᱟᱝ ᱫᱟᱨᱟᱢᱮᱫ ᱯᱮᱭᱟ, ᱤᱧ ᱜᱮ ᱟᱞᱥᱟ ᱥᱚᱨᱮᱱ᱾ ᱟᱨ ᱛᱮᱦᱮᱧ ᱟᱵᱚ ᱥᱟᱶᱛᱮ ᱢᱮᱱᱟᱭᱟ ᱟᱵᱚ ᱥᱟᱱᱛᱟᱞ ᱡᱟᱜᱟᱛ ᱨᱮᱱ ᱥᱤᱝᱜᱟᱨ ᱢᱮᱱᱟᱢ ᱟᱨ ᱪᱟᱦᱮᱢ ᱢᱮᱱᱟ ᱪᱤᱠᱟᱹ ᱟᱵᱚ ᱯᱷᱤᱞᱢ ᱥᱴᱟᱨ ᱟᱨ ᱟᱹᱰᱤ ᱯᱷᱮᱢᱟᱥ ᱪᱮᱦᱨᱟ ᱢᱩᱠᱮᱥ RDX ᱴᱩᱰᱩ ᱫᱟ᱾ ᱟᱨ ᱩᱱᱤ ᱛᱤᱦᱤᱧ ᱵᱚᱱ ᱱᱚᱰᱮ ᱟᱵᱚ ᱢᱟᱨᱟᱝ ᱵᱩᱨᱩ ᱨᱮ ᱦᱮᱡ ᱟᱠᱟᱱᱟᱭ ᱵᱟᱦᱟ ᱵᱚᱸᱜᱟ ᱨᱮ᱾ ᱟᱨ ᱩᱱᱤ ᱢᱤᱫᱴᱮᱱ ᱠᱩᱠᱞᱤ ᱢᱮᱱᱟᱜᱼᱟ ᱩᱱᱤ ᱥᱟᱶᱛᱮ, ᱩᱱᱤ ᱵᱚᱱ ᱠᱩᱞᱤᱭᱮᱭᱟ ᱪᱤᱠᱤ ᱠᱤ ᱟᱡ ᱱᱚᱰᱮ ᱫᱩᱢᱠᱟ ᱨᱮ ᱟᱨ ᱥᱟᱱᱛᱟᱞ ᱯᱟᱨᱜᱟᱱᱟ ᱨᱮ ᱟᱹᱰᱤ ᱥᱟᱱᱛᱟᱲ ᱡᱟᱜᱽᱨᱤᱛᱮᱫ ᱠᱚᱣᱟᱭ᱾ ᱛᱚ ᱪᱮᱫ ᱟᱡ ᱫᱩᱢᱠᱟ ᱞᱳᱠᱥᱚᱵᱷᱟ ᱠᱷᱚᱱ ᱟᱡ ᱞᱟᱹᱲᱦᱟᱹᱭ ᱞᱟᱹᱜᱤᱫ ᱛᱮ ᱠᱩᱨᱩᱢᱩᱴᱩᱭᱮᱫᱟᱭ ᱥᱮ ᱵᱟᱭ ᱠᱩᱨᱩᱢᱩᱴᱩᱭᱮᱫᱟᱭ? ᱡᱟᱦᱟᱸ ᱞᱮᱠᱟ ᱜᱮ ᱥᱟᱸᱫᱮᱥ ᱮᱢᱟᱵᱚᱱ ᱠᱟᱱᱟᱭ ᱪᱤᱠᱤ ᱟᱹᱫᱤᱵᱟᱹᱥᱤ ᱠᱚ ᱞᱟᱦᱟᱜ ᱪᱟᱹᱦᱤ, ᱛᱚ ᱟᱡ ᱛᱤᱱᱟᱹᱜ ᱞᱟᱦᱟᱜ ᱠᱟᱱᱟᱭ ᱥᱮ ᱵᱟᱭ ᱞᱟᱦᱟᱜ ᱠᱟᱱᱟ, ᱚᱱᱟ ᱵᱚᱱ ᱟᱸᱡᱚᱢ ᱧᱟᱢᱟ ᱱᱩᱭ ᱥᱟᱶᱛᱮ᱾ ᱟᱹᱰᱤ ᱟᱹᱰᱤ ᱥᱟᱨᱦᱟᱣ ᱟᱨ ᱡᱚᱦᱟᱨ ᱢᱟᱨᱟᱝ ᱵᱩᱨᱩ, ᱡᱚᱛᱚ ᱠᱚᱜᱮ ᱧᱮᱧᱮᱞᱤᱭᱟᱹ ᱠᱚ ᱥᱟᱶᱛᱮ ᱡᱟᱛᱮ ᱵᱚᱭᱦᱟ ᱵᱚᱱ ᱱᱚᱰᱮ ᱵᱚᱱ ᱥᱮᱴᱮᱨ ᱠᱟᱱ᱾ ᱟᱨ ᱠᱩᱠᱞᱤ ᱢᱟ ᱟᱹᱰᱤ ᱢᱚᱡᱽ, ᱟᱨ ᱱᱤᱭᱟᱹ ᱨᱮᱫᱚ ᱱᱤᱭᱟᱹ ᱜᱤᱧ ᱢᱮᱱᱟ ᱠᱤ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱩᱸᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾ ᱟᱜᱟᱨ ᱤᱧ ᱢᱤᱫᱴᱮᱱ, ᱧᱮᱞ ᱢᱮ, ᱠᱟᱹᱢᱤᱭ ᱫᱟᱵᱚᱱ ᱥᱚᱢᱟᱡᱽ ᱞᱟᱹᱜᱤᱫ, ᱥᱟᱶᱛᱟ ᱨᱮᱵᱚᱱ ᱠᱟᱹᱢᱤᱭᱮᱫᱟ, ᱛᱚ ᱟᱵᱚ ᱢᱤᱫᱴᱮᱱ ᱡᱟᱹᱨᱤᱭᱟ ᱠᱟᱱᱟ ᱵᱚᱱ, ᱢᱟᱫᱽᱫᱷᱚᱢ ᱠᱟᱱᱟ ᱵᱚᱱ ᱠᱤ ᱟᱵᱚ ᱡᱟᱹᱨᱤᱭᱟ ᱛᱮ ᱟᱵᱚ ᱥᱚᱢᱟᱡᱽ ᱵᱟᱠᱷᱨᱟ ᱡᱟᱦᱟᱱᱟᱜ ᱠᱟᱹᱢᱤ ᱦᱩᱭᱩᱜ ᱠᱟᱱᱟ᱾ ᱟᱨ ᱢᱚᱡᱽ ᱤᱧ ᱟᱹᱭᱠᱟᱹᱣᱟ ᱥᱚᱢᱟᱡᱽ ᱨᱮᱱ, ᱥᱟᱶᱛᱟ ᱠᱚᱨᱮᱱ ᱦᱚᱲ ᱠᱚᱣᱟᱜ ᱡᱚᱛᱚ ᱠᱚᱣᱟᱜ ᱫᱩᱞᱟᱹᱲᱤᱧ ᱧᱟᱢ ᱮᱫᱟ, ᱥᱚᱦᱭᱳᱜᱤᱧ ᱧᱟᱢ ᱮᱫᱟ, ᱥᱚᱢᱚᱨᱛᱷᱚᱱᱤᱧ ᱧᱟᱢ ᱮᱫᱟ᱾ ᱟᱨ ᱱᱤᱭᱟᱹᱜᱤᱧ ᱢᱮᱱᱟ ᱠᱤ ᱦᱟᱢᱮᱥᱟ ᱨᱮᱰᱤ ᱢᱤᱱᱟᱹᱧᱟ, ᱠᱳᱭ ᱵᱷᱤ ᱚᱱᱠᱟ ᱯᱚᱫ ᱟᱜᱟᱨ ᱯᱚᱫᱵᱷᱟᱨ ᱵᱚᱱ ᱥᱚᱢᱟᱡᱽ ᱨᱮᱱ ᱦᱚᱲ ᱠᱚ ᱤᱢᱟᱹᱧ ᱠᱟᱱ ᱠᱷᱟᱡ, ᱛᱚ ᱚᱱᱟ ᱦᱟᱢᱮᱥᱟ ᱚᱱᱟ ᱥᱟᱵ ᱞᱟᱹᱜᱤᱫ, ᱚᱱᱟ ᱦᱟᱛᱟᱣ ᱞᱟᱹᱜᱤᱫ ᱤᱧ ᱦᱟᱢᱮᱥᱟ ᱛᱮᱭᱟᱨᱤᱧ ᱛᱟᱦᱮᱱᱟ, ᱨᱮᱰᱤᱧ ᱛᱟᱦᱮᱱᱟ᱾ ᱞᱮᱠᱤᱱ ᱦᱮᱸ, ᱤᱱᱟᱹ ᱜᱮ ᱠᱟᱛᱷᱟ ᱠᱟᱱᱟ ᱠᱤ ᱤᱧ ᱫᱚ ᱪᱤᱞᱤ ᱦᱚᱸ ᱵᱟᱝ ᱠᱟᱹᱱᱟᱹᱧ, ᱱᱚᱣᱟ ᱫᱚ ᱟᱯᱮ ᱠᱚᱣᱟᱜ ᱜᱚᱲᱚ ᱛᱮ ᱥᱮ ᱟᱯᱮ ᱠᱚᱣᱟᱜ ᱱᱚᱣᱟ ᱵᱤᱪᱟᱹᱨ ᱛᱮᱜᱮ ᱦᱟᱸᱜ ᱱᱚᱣᱟ ᱫᱚ ᱤᱧ ᱫᱚᱧ ᱞᱟᱦᱟᱜ ᱛᱟᱵᱚᱱ ᱠᱷᱟᱡ ᱚᱱᱠᱟ ᱦᱟᱸᱜ, ᱟᱜᱟᱨ ᱱᱚᱝᱠᱟ ᱦᱩᱭᱩᱜ ᱠᱟᱱ ᱠᱷᱟᱡ, ᱟᱜᱟᱨ ᱥᱟᱶᱛᱟ ᱨᱮᱵᱚᱱ ᱫᱩᱲᱩᱵᱚᱜᱼᱟ, ᱡᱚᱵ ᱛᱚᱠ, ᱪᱮᱫᱟᱜ ᱥᱮ ᱤᱧᱟᱹᱜ ᱥᱤᱫᱷᱟᱹ ᱵᱟᱛ ᱠᱟᱱᱟ ᱠᱤ ᱟᱵᱚ ᱥᱚᱢᱟᱡᱽ, ᱟᱵᱚ ᱡᱮ ᱥᱚᱢᱟᱡᱽ ᱡᱮ ᱠᱟᱱᱟ, ᱥᱟᱶᱛᱮ ᱢᱤᱞᱟᱹᱣ ᱠᱟᱛᱮ, ᱠᱟᱛᱷᱟ ᱠᱟᱛᱮ, ᱡᱚᱛᱚ ᱤᱭᱟᱹ ᱠᱟᱛᱮ ᱵᱚᱱ ᱞᱟᱦᱟᱜ ᱢᱟ᱾ ᱟᱵᱚ ᱫᱚ ᱚᱱᱠᱟ ᱨᱟᱡᱽᱱᱤᱛᱤᱠ ᱥᱚᱢᱩᱦ ᱞᱮᱠᱟ ᱫᱚ ᱵᱟᱝ कि हमारा समाज के लोग अगर जिसको चाहते हैं, समाज के लोग अगर आपको चाह रहे हैं, किन्हीं को भी चाहते हैं, तो उनको आगे आना चाहिए, उनको बढ़ना चाहिए। और समाज का दायित्व है, समाज अगर हमें दायित्व दे रहे हैं, समाज को लग रहा है कि हमारा अगर इस लड़के को दें या हमारे समाज का लड़का है, अगर इसको दिया जाए तो शायद हमारा समाज बेहतर काम करे, समाज को आगे बढ़ाने का काम करेगा। ᱛᱚ ᱱᱚᱝᱠᱟ ᱮᱥᱮ ᱦᱤᱡᱩᱜ ᱠᱟᱱ ᱠᱷᱟᱡ ᱛᱚ ᱥᱤᱭᱳᱨ ᱠᱟᱱᱟ, ᱦᱟᱢᱮᱥᱟ ᱤᱧ ᱟᱯᱱᱟ ᱛᱟᱨᱮᱱ ᱠᱮᱴᱮᱡ ᱜᱤᱧ ᱫᱚᱦᱚ ᱟᱠᱟᱫᱟ ᱡᱮ ᱥᱚᱢᱟᱡᱽ ᱨᱮ ᱚᱱᱠᱟ ᱡᱟᱦᱟᱸ ᱛᱤᱥ ᱜᱮ ᱜᱚᱜ ᱞᱟᱹᱜᱤᱫ ᱦᱤᱡᱩᱜ ᱠᱷᱟᱡ ᱛᱚ ᱡᱟᱹᱨᱩᱲᱤᱧ ᱜᱚᱜ ᱛᱟᱵᱚᱱᱟ᱾ ᱟᱨ ᱱᱤᱭᱟᱹ ᱜᱮ᱾ ᱪᱚᱞᱚ, ᱟᱹᱰᱤ ᱟᱹᱰᱤ ᱥᱟᱨᱦᱟᱣ᱾ ᱢᱟᱱᱮ ᱱᱩᱭᱟᱜ ᱛᱮᱞᱟᱛᱮ ᱱᱚᱣᱟ ᱵᱟᱰᱟᱭ ᱧᱟᱢᱚᱜ ᱠᱟᱱᱟ ᱪᱤᱠᱤ ᱟᱡ ᱵᱚᱞᱮ ᱥᱚᱢᱟᱡᱽ ᱴᱷᱮᱱ ᱟᱥᱚᱜ ᱠᱟᱱᱟ ᱪᱤᱠᱤ ᱟᱡ ᱠᱚ ᱞᱟᱦᱟᱭ ᱢᱟ᱾ ᱟᱨ ᱡᱟᱹᱨᱩᱲ ᱡᱩᱫᱤ ᱟᱵᱚ ᱟᱹᱫᱤᱵᱟᱹᱥᱤ ᱥᱚᱢᱟᱡᱽ ᱱᱤᱛᱚᱜ ᱧᱮᱞᱮᱫ ᱠᱟᱱ ᱜᱮᱭᱟ ᱵᱚᱱ ᱪᱤᱠᱟᱹ ᱚᱠᱟ ᱯᱟᱨᱴᱤ ᱜᱮ ᱟᱵᱚ ᱞᱟᱹᱜᱤᱫ ᱛᱮ ᱠᱮᱵᱚᱞ ᱠᱚ ᱨᱚᱲ ᱮᱫᱟ, ᱞᱮᱠᱤᱱ ᱠᱟᱹᱢᱤ ᱫᱚ ᱵᱟᱠᱚ ᱠᱟᱹᱢᱤᱭᱮᱫᱟ᱾ ᱟᱵ ᱡᱷᱟᱲᱠᱷᱚᱸᱰ ᱨᱮ ᱯᱚᱨᱤᱵᱚᱨᱛᱚᱱ ᱦᱩᱭᱩᱜᱼᱟ᱾ ᱟᱨ ᱠᱟᱹᱦᱤ ᱱᱟ ᱠᱟᱹᱦᱤ ᱱᱚᱣᱟ ᱨᱮᱱ ᱥᱩᱛᱨᱚᱫᱷᱟᱨ ᱫᱚ ᱡᱟᱹᱨᱩᱲ ᱠᱟᱹᱦᱤ ᱱᱟ ᱠᱟᱹᱦᱤ ᱢᱩᱠᱮᱥ RDX ᱴᱩᱰᱩ ᱜᱮ ᱛᱟᱦᱮᱱ ᱛᱟᱵᱚᱱᱟ ᱦᱟᱸᱜ᱾ ᱟᱨ ᱦᱮᱸ, ᱟᱨ ᱩᱢᱤᱫ ᱛᱟᱦᱮᱱᱟ ᱪᱤᱠᱟᱹ ᱥᱟᱱᱟᱢ ᱦᱚᱲ ᱱᱩᱭ ᱵᱚᱱ ᱜᱚᱲᱚᱭᱟ᱾ ᱟᱨ ᱫᱩᱢᱠᱟ ᱨᱮ ᱡᱟᱦᱟᱸ ᱛᱤᱱᱟᱹᱜ ᱜᱟᱹᱨᱤᱵᱤ ᱢᱮᱱᱟᱜᱼᱟ ᱥᱮ, ᱚᱱᱟ ᱫᱚ ᱥᱟᱭᱟᱫ ᱱᱩᱭ ᱠᱷᱚᱱ ᱵᱮᱦᱛᱚᱨ ᱫᱚ ᱟᱵᱚ ᱵᱟᱵᱚᱱ ᱵᱟᱲᱟᱭᱟ᱾ ᱟᱨ ᱡᱟᱹᱨᱩᱲ ᱤᱱᱟᱹᱜ ᱜᱟᱹᱨᱤᱵ ᱦᱚᱲ ᱟᱨ ᱤᱱᱟᱹᱜ ᱥᱟᱱᱛᱟᱞ ᱠᱚ ᱦᱮᱱᱟᱜ ᱵᱚᱱᱟ, ᱩᱱᱠᱩ ᱠᱚᱣᱟᱜ ᱫᱩᱠ ᱫᱟᱨᱫ ᱵᱟᱲᱟᱭ ᱠᱟᱛᱮ ᱩᱱᱤ ᱡᱟᱹᱨᱩᱲ ᱱᱚᱣᱟ ᱟᱜᱟᱢᱤ ᱞᱳᱠᱥᱚᱵᱷᱟ ᱪᱩᱱᱟᱣ 2024 ᱨᱮ ᱩᱱᱤ ᱡᱟᱹᱨᱩᱲ ᱮ ᱟᱬᱜᱚᱱᱟ ᱟᱨ ᱡᱟᱹᱨᱩᱲ ᱱᱚᱣᱟ ᱥᱚᱯᱷᱚᱞᱚᱜᱼᱟᱭ᱾ ᱢᱟ ᱤᱱᱟᱹ ᱢᱮᱱ ᱠᱟᱛᱮ ᱜᱮ ᱫᱚᱦᱲᱟ ᱛᱮ ᱥᱟᱱᱟᱢ ᱠᱚᱧ ᱡᱚᱦᱟᱨ᱾ ᱪᱚᱞᱚ᱾ ᱟᱯᱮ ᱦᱚᱸ ᱡᱩᱫᱤ ᱤᱧ ᱞᱮᱠᱟ ᱱᱚᱝᱠᱟᱱᱟᱜ ᱜᱩᱸᱡᱤ ᱦᱟᱛᱟᱣ ᱥᱟᱱᱟᱭᱮᱫ ᱯᱮᱭᱟ, ᱚᱞ ᱪᱤᱠᱤ ᱛᱮ ᱪᱷᱟᱯᱟᱣ ᱟᱠᱟᱱ, ᱛᱚ ᱤᱧ ᱥᱟᱞᱟᱜ ᱥᱚᱢᱯᱚᱨᱠ ᱯᱮ 6200270201᱾ ᱟᱯᱮ ᱞᱟᱹᱜᱤᱫ ᱱᱚᱣᱟ ᱧᱟᱢᱚᱜᱼᱟ᱾